ᱟᱪᱪᱷᱟ, ᱢᱟ ᱜᱚᱢᱠᱮ, ᱱᱚᱰᱮ ᱛᱤᱦᱤᱧ ᱟᱹᱰᱤ ᱦᱚᱲ ᱯᱮ ᱥᱮᱴᱮᱨ ᱟᱠᱟᱱᱟ, ᱟᱫᱚ ᱱᱚᱣᱟ ᱨᱮᱱᱟᱜ ᱪᱮᱫ ᱠᱟᱱ ᱛᱟᱯᱮᱭᱟ ᱟᱥᱚᱞ ᱡᱚᱥ ᱫᱚ, ᱥᱮ ᱪᱮᱫ ᱠᱚᱯᱮ ᱠᱟᱹᱢᱤ ᱠᱮᱫᱟ, ᱚᱱᱟ ᱤᱫᱤ ᱠᱟᱛᱮ ᱢᱟᱥᱮ ᱟᱵᱮᱱ᱾ ᱢᱟ ᱥᱟᱱᱟᱢ ᱠᱚ ᱡᱚᱦᱟᱨ᱾ ᱛᱮᱦᱮᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱩᱞᱤᱭᱟᱹ ᱡᱮᱞᱟ ᱨᱮᱭᱟᱜ ᱨᱤᱵᱷᱤᱭᱩ ᱢᱤᱴᱤᱝ ᱛᱟᱦᱮᱸ ᱠᱟᱱᱟ᱾ ᱪᱟᱞᱟᱣᱮᱱ 2023 ᱨᱮ ᱪᱮᱫ ᱠᱚ ᱠᱟᱹᱢᱤ ᱥᱟᱯᱲᱟᱣ ᱞᱮᱱᱟ, ᱪᱮᱫ ᱞᱮᱠᱟ ᱠᱟᱛᱮ ᱥᱚᱯᱷᱚᱞ ᱦᱩᱭᱱᱟ, ᱚᱱᱟ ᱞᱮᱠᱟᱛᱮ ᱛᱮᱦᱮᱧ ᱯᱩᱨᱟᱹ ᱡᱮᱞᱟ ᱨᱮᱱ ᱯᱩᱨᱟᱹ ᱥᱟᱱᱟᱢ ᱵᱞᱚᱠ ᱠᱷᱚᱱᱟᱜ ᱦᱮᱡ ᱥᱮᱴᱮᱨ ᱠᱟᱛᱮ ᱱᱚᱣᱟ ᱨᱤᱵᱷᱤᱭᱩ ᱠᱟᱨᱡᱚᱠᱨᱚᱢ ᱦᱩᱭᱮᱱᱟ᱾ ᱟᱨ ᱱᱚᱣᱟ ᱨᱮ ᱱᱤᱭᱟᱹ ᱜᱮ ᱜᱟᱞᱢᱟᱨᱟᱣ ᱥᱟᱹᱛ ᱮᱱᱟ, 2023 ᱥᱟᱞ ᱨᱮ ᱟᱹᱰᱤ ᱵᱮᱥ ᱛᱮ, ᱟᱹᱰᱤ ᱠᱮᱴᱮᱡ ᱢᱚᱱᱮ ᱠᱟᱛᱮ ᱱᱚᱣᱟ ᱠᱟᱨᱡᱚᱠᱨᱚᱢ ᱥᱚᱯᱷᱚᱞ ᱮᱱᱟ᱾ ᱢᱩᱪᱟᱹᱫ ᱥᱚᱯᱷᱚᱞ ᱫᱚ ᱱᱤᱭᱟᱹ ᱜᱮ, 2023 ᱨᱮᱭᱟᱜ 30 ᱰᱤᱥᱮᱢᱵᱚᱨ, ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱡᱟᱦᱟᱸ ᱨᱮᱞ ᱨᱳᱰ ᱪᱟᱠᱠᱟ ᱡᱟᱢ ᱛᱟᱦᱮᱸ ᱠᱟᱱᱟ, ᱟᱨ ᱚᱱᱟᱨᱮ ᱟᱹᱰᱤ ᱥᱟᱠᱥᱮᱥᱯᱷᱩᱞ ᱦᱩᱭ ᱟᱠᱟᱱᱟ᱾ ᱪᱮᱫᱟᱜ ᱥᱮ ᱱᱚᱣᱟ ᱫᱤᱞᱞᱤ ᱛᱚᱠ ᱠᱚ ᱛᱟᱨᱠᱚ ᱟᱠᱟᱱᱟ᱾ ᱟᱢᱟᱨ ᱩᱡᱡᱚᱞᱟ, ᱡᱟᱦᱟᱸ ᱫᱚ ᱡᱚᱛᱚ ᱠᱷᱚᱱᱟᱜ ᱵᱮᱥᱤ ᱦᱚᱲ ᱠᱚ ᱯᱟᱲᱦᱟᱣᱟ, ᱚᱱᱟ ᱯᱚᱛᱨᱤᱠᱟ ᱛᱟᱞᱟᱛᱮ ᱠᱮᱱᱫᱨᱤᱭᱚ ᱢᱚᱱᱛᱨᱤ ᱚᱨᱡᱩᱱ ᱢᱩᱱᱰᱟ ᱠᱚ ᱠᱩᱞᱤ ᱠᱮᱫᱮᱭᱟ ᱡᱮ ᱱᱚᱜᱼᱚᱭ ᱡᱮ ᱥᱟᱨᱱᱟ ᱫᱷᱚᱨᱚᱢ ᱤᱫᱤ ᱠᱟᱛᱮ ᱡᱟᱦᱟᱸ ᱟᱱᱫᱳᱞᱚᱱ ᱪᱟᱞᱟᱜ ᱠᱟᱱᱟ, ᱱᱚᱣᱟ ᱟᱢ ᱪᱮᱫ ᱮᱢ ᱞᱟᱹᱭᱟ? ᱚᱱᱟᱨᱮ ᱵᱮᱥ ᱨᱮᱡᱟᱞᱴ ᱦᱮᱡ ᱟᱠᱟᱱᱟ, ᱵᱟᱝᱢᱟ ᱩᱱᱠᱩ ᱦᱚᱸᱠᱚ ᱞᱟᱹᱭ ᱠᱮᱜᱼᱟ ᱱᱩᱠᱩ ᱫᱷᱚᱨᱚᱢ ᱨᱮᱭᱟᱜ ᱢᱚᱨᱡᱟᱫᱟ ᱮᱢᱟ ᱠᱚ ᱫᱚᱨᱠᱟᱨ ᱠᱟᱱᱟ᱾ ᱚᱱᱠᱟᱜᱮ National Council of Scheduled Tribe ᱱᱚᱣᱟ ᱥᱚᱝᱥᱛᱷᱟ ᱠᱟᱱᱟ, ᱚᱱᱟ ᱥᱚᱝᱥᱛᱷᱟ ᱦᱚᱸ ᱩᱱᱠᱩ ᱠᱚ ᱞᱟᱹᱭ ᱠᱮᱜᱼᱟ ᱡᱮ ᱱᱩᱠᱩ ᱥᱟᱨᱱᱟ ᱫᱷᱚᱨᱚᱢ ᱠᱳᱰ ᱮᱢᱟ ᱠᱚ ᱫᱚᱨᱠᱟᱨ ᱠᱟᱱᱟ᱾ ᱟᱫᱚ ᱚᱱᱟ ᱞᱮᱠᱟᱛᱮ 2023 ᱨᱮᱭᱟᱜ ᱯᱩᱨᱟᱹ ᱵᱷᱟᱨᱚᱛ ᱥᱚᱨᱠᱟᱨ ᱴᱷᱮᱡ ᱟᱹᱰᱤ ᱢᱟᱨᱟᱝ ᱛᱟᱲᱟᱥ ᱞᱮ ᱮᱢ ᱫᱟᱲᱮᱭᱟᱫᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱᱟᱜ᱾ ᱱᱚᱣᱟ ᱫᱚ ᱥᱮᱢᱤ ᱯᱷᱟᱭᱱᱮᱞ ᱜᱮᱢ ᱫᱚ ᱠᱤᱱᱛᱩ ᱯᱩᱨᱟᱹ ᱟᱞᱮ ᱞᱮ ᱡᱤᱛᱠᱟᱹᱨ ᱮᱱᱟ᱾ ᱱᱤᱛᱚᱜ ᱫᱚ 2024 ᱨᱮ ᱯᱷᱟᱭᱱᱮᱞ ᱜᱮᱢ ᱞᱮ ᱴᱟᱨᱜᱮᱴ ᱠᱮᱜᱼᱟ᱾ 31 ᱢᱟᱨᱪ ᱵᱷᱤᱛᱤᱨ ᱛᱮ ᱡᱩᱫᱤ ᱥᱟᱨᱱᱟ ᱫᱷᱚᱨᱚᱢ ᱨᱮᱭᱟᱜ ᱠᱳᱰ ᱵᱷᱟᱨᱚᱛ ᱥᱚᱨᱠᱟᱨ ᱵᱟᱭ ᱮᱢᱚᱜᱼᱟ, ᱛᱟᱦᱚᱞᱮ ᱠᱷᱟᱱ 7 ᱮᱯᱨᱤᱞ ᱨᱮ ᱨᱮᱞ ᱨᱳᱰ ᱪᱟᱠᱠᱟ ᱡᱟᱢ ᱦᱩᱭᱩᱜᱼᱟ᱾ ᱟᱨ ᱚᱱᱟ ᱞᱟᱹᱜᱤᱫ ᱛᱮᱫᱚ ᱯᱩᱨᱟᱹ ᱟᱹᱫᱤᱵᱟᱹᱥᱤ ᱥᱮᱸᱜᱮᱞ ᱚᱵᱷᱤᱡᱟᱱ 2024 ᱨᱮᱭᱟᱜ ᱱᱟᱣᱟ ᱯᱨᱚᱡᱮᱠᱴ ᱞᱮᱠᱟᱛᱮ ᱢᱤᱫ ᱵᱞᱚᱠ ᱨᱮ 10 ᱟᱹᱛᱩ ᱯᱩᱨᱟᱹ ᱴᱟᱨᱜᱮᱴ ᱦᱩᱭᱮᱱᱟ᱾ ᱟᱨ ᱯᱩᱨᱟᱹ ᱚᱱᱟ ᱞᱮᱠᱟᱛᱮ ᱠᱟᱨᱡᱚᱠᱨᱚᱢ ᱥᱟᱯᱲᱟᱣ ᱠᱟᱛᱮ ᱥᱮᱸᱜᱮᱞ ᱥᱮᱱᱟ ᱠᱚ ᱪᱟᱞᱟᱜᱼᱟ ᱟᱨ ᱡᱚᱱᱚ ᱡᱟᱜᱽᱨᱚᱱ ᱠᱟᱨᱡᱚᱠᱨᱚᱢ ᱱᱚᱣᱟ ᱦᱩᱭᱩᱜᱼᱟ᱾ ᱟᱹᱛᱩ ᱟᱹᱛᱩ ᱥᱮᱱ ᱠᱟᱛᱮ ᱱᱩᱠᱩ ᱢᱟᱹᱡᱷᱤ ᱠᱚ, ᱢᱟᱥᱴᱟᱨ ᱠᱚ, ᱪᱟᱹᱠᱨᱤᱡᱤᱵᱤ ᱠᱚ, ᱢᱚᱦᱤᱞᱟ ᱠᱚ, ᱪᱷᱟᱛᱨᱚ ᱠᱚ, ᱡᱚᱛᱚ ᱠᱚ ᱥᱟᱞᱟᱜ 1:1 ᱠᱟᱛᱮ ᱜᱟᱞᱢᱟᱨᱟᱣ ᱠᱟᱛᱮ ᱛᱮᱦᱮᱧ ᱥᱚᱢᱟᱡᱽ ᱵᱟᱧᱪᱟᱣ ᱠᱟᱹᱢᱤ ᱨᱮ, ᱫᱷᱚᱨᱚᱢ ᱵᱟᱧᱪᱟᱣ ᱠᱟᱹᱢᱤ ᱨᱮ, ᱟᱹᱫᱤᱵᱟᱹᱥᱤ ᱠᱚ ᱵᱟᱧᱪᱟᱣ ᱠᱟᱹᱢᱤ ᱨᱮᱠᱚ ᱪᱷᱩᱴᱟᱹᱜᱼᱟ᱾ ᱟᱨ ᱱᱚᱣᱟ 2024 ᱵᱷᱤᱛᱤᱨ ᱨᱮᱭᱟᱜ ᱢᱤᱫᱴᱮᱱ ᱢᱟᱨᱟᱝ ᱯᱷᱟᱭᱥᱞᱟ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ, ᱡᱮ ᱱᱚᱣᱟ ᱫᱷᱚᱨᱚᱢ ᱞᱮ ᱡᱤᱛᱠᱟᱹᱨ ᱜᱮᱭᱟ, ᱢᱤᱫᱴᱮᱱ ᱱᱚᱣᱟ ᱥᱚᱯᱚᱛ ᱞᱮ ᱟᱛᱟᱝ ᱠᱮᱜᱼᱟ᱾ ᱱᱤᱭᱟᱹ ᱜᱮ ᱛᱮᱦᱮᱧᱟᱜ ᱠᱟᱨᱡᱚᱠᱨᱚᱢ ᱦᱩᱭ ᱠᱟᱱᱟ 2024 ᱨᱮᱭᱟᱜ ᱯᱨᱚᱡᱮᱠᱴ ᱱᱟᱣᱟ ᱱᱟᱯᱟᱭ ᱵᱷᱟᱵᱽᱛᱮ ᱱᱚᱣᱟ ᱥᱚᱯᱷᱚᱞ ᱞᱟᱹᱜᱤᱫ ᱛᱮ᱾ ᱟᱪᱪᱷᱟ ᱜᱚᱢᱠᱮ, ᱱᱚᱜᱼᱚᱭ ᱱᱚᱣᱟ ᱫᱷᱚᱨᱚᱢ ᱠᱳᱰ ᱨᱮᱱᱟᱜ ᱞᱟᱲᱦᱟᱭ ᱤᱫᱤ ᱠᱟᱛᱮ ᱫᱚ ᱱᱚᱜᱼᱚᱭ ᱥᱮᱸᱜᱮᱞ ᱚᱵᱷᱤᱡᱟᱱ ᱜᱮ ᱞᱟᱲᱦᱟᱜ ᱠᱟᱱᱟᱭ, ᱢᱮᱱᱠᱷᱟᱱ ᱱᱚᱣᱟ ᱨᱮ ᱟᱵᱚ ᱟᱹᱫᱤᱵᱟᱹᱥᱤ ᱥᱚᱢᱟᱡᱽ ᱨᱮ ᱟᱹᱰᱤᱜᱟᱱ ᱥᱚᱝᱜᱚᱴᱷᱚᱱ ᱢᱮᱱᱟᱜᱼᱟ᱾ ᱛᱚ ᱱᱚᱣᱟ ᱟᱯᱮ ᱯᱮ ᱟᱥᱚᱜᱼᱟ ᱡᱮ ᱮᱴᱟᱜ ᱥᱚᱝᱜᱚᱴᱷᱚᱱ ᱠᱷᱚᱱᱟᱜ ᱦᱚᱸ ᱱᱚᱣᱟ ᱨᱮ ᱜᱚᱲᱚ ᱧᱟᱢᱚᱜ ᱢᱟ ᱢᱮᱱᱛᱮ? ᱟᱞᱮ ᱞᱮ ᱟᱥᱟ ᱮᱴᱟᱜ ᱥᱚᱝᱜᱚᱴᱷᱚᱱ ᱦᱚᱸ ᱱᱚᱣᱟ ᱠᱚ ᱜᱚᱲᱚᱜ ᱢᱟ᱾ ᱱᱤᱛ ᱦᱟᱹᱵᱤᱡ ᱛᱮ ᱡᱟᱦᱟᱸ ᱟᱱᱫᱳᱞᱚᱱ ᱪᱟᱞᱟᱜ ᱠᱟᱱᱟ, ᱮᱠᱢᱟᱛᱨᱚ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱚᱣᱟᱭ ᱠᱟᱹᱢᱤ ᱠᱟᱱᱟ᱾ ᱟᱨ ᱱᱚᱝᱠᱟᱱᱟᱜ ᱯᱷᱚᱭᱥᱟᱞᱟ ᱠᱤᱪᱷᱩ ᱠᱤᱪᱷᱩ ᱡᱤᱛᱠᱟᱹᱨ ᱦᱚᱸᱭ ᱠᱚᱨᱟᱣ ᱟᱠᱟᱫᱼᱟ᱾ ᱱᱤᱛ ᱱᱚᱣᱟ ᱥᱚᱢᱟᱡᱽ ᱵᱟᱭ ᱜᱚᱲᱚᱜ ᱠᱟᱱᱟ᱾ ᱱᱤᱛᱚᱜ ᱥᱚᱢᱟᱡᱽ ᱞᱮ ᱜᱚᱲᱚ ᱦᱚᱪᱚᱭᱮᱭᱟ ᱪᱮᱫ ᱞᱮᱠᱟᱨᱮ, ᱚᱱᱟ ᱞᱟᱹᱜᱤᱫ ᱛᱮᱜᱮ ᱟᱛᱳ ᱟᱛᱳ ᱥᱮᱱ ᱠᱟᱛᱮ ᱱᱚᱣᱟ ᱞᱮ ᱵᱤᱪᱟᱹᱨ ᱞᱮ ᱦᱟᱹᱴᱤᱧᱮᱜᱼᱟ᱾ ᱡᱮ ᱠᱟᱨᱚᱱ ᱥᱚᱢᱟᱡᱽ ᱫᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱮᱠᱞᱟ ᱫᱚ ᱵᱟᱝ ᱠᱟᱱᱟ᱾ ᱟᱛᱳ ᱨᱮᱱ ᱟᱹᱫᱤᱵᱟᱹᱥᱤ ᱠᱚᱣᱟᱜ ᱢᱟᱹᱡᱷᱤ ᱦᱚᱲᱟᱜ ᱠᱟᱱᱟ, ᱱᱟᱭᱠᱮ ᱦᱚᱲᱟᱜ ᱠᱟᱱᱟ, ᱟᱛᱳ ᱨᱮᱱ ᱡᱚᱛᱚ ᱦᱚᱲᱟᱜ ᱠᱟᱱᱟ ᱱᱚᱣᱟ ᱥᱚᱢᱟᱡᱽ ᱫᱚ᱾ ᱚᱱᱟ ᱞᱮᱠᱟᱛᱮ ᱯᱩᱨᱟᱹ ᱟᱞᱮ ᱥᱚᱯᱚᱛ ᱞᱮ ᱟᱛᱟᱝ ᱠᱮᱜᱼᱟ, ᱥᱚᱢᱟᱡᱽ ᱦᱚᱸᱞᱮ ᱜᱚᱲᱚ ᱦᱚᱪᱚᱭᱮᱭᱟ᱾ ᱱᱚᱣᱟ ᱜᱮ 2024 ᱨᱮᱭᱟᱜ ᱴᱟᱨᱜᱮᱴ ᱛᱟᱞᱮ᱾ ᱟᱨ ᱥᱚᱢᱟᱡᱽ ᱞᱮ ᱥᱩᱫᱷᱟᱹᱨ ᱜᱮᱭᱟ ᱟᱨ ᱞᱮ ᱡᱤᱛᱠᱟᱹᱨᱟ᱾ ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩᱣᱟᱜ ᱴᱟᱨᱜᱮᱴ᱾ ᱟᱪᱪᱷᱟ, ᱴᱷᱤᱠ ᱜᱮᱭᱟ ᱜᱚᱢᱠᱮ, ᱟᱵᱮᱱᱟᱜ ᱩᱯᱨᱩᱢ? ᱤᱧᱟᱹᱜ ᱧᱩᱛᱩᱢ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ, ᱟᱹᱫᱤᱵᱟᱹᱥᱤ ᱥᱮᱸᱜᱮᱞ ᱚᱵᱷᱤᱡᱟᱱ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾